ᱥᱟᱱᱟᱢ ᱠᱚ ᱡᱚᱦᱟᱨ᱾ ᱱᱟᱣᱟᱱᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱨᱚᱵᱤᱱᱫᱨᱚ ᱦᱟᱸᱥᱫᱟ᱾ ᱟᱥᱟᱭᱟᱹᱧ ᱥᱟᱱᱟᱢ ᱠᱚ ᱱᱟᱯᱟᱭ ᱵᱟᱲᱟ ᱨᱮᱜᱮ ᱢᱮᱱᱟᱜ ᱟᱠᱟᱫ ᱯᱮᱭᱟ᱾ ᱛᱚᱵᱮ ᱦᱟᱸᱜ ᱱᱟᱯᱟᱭ ᱨᱮᱜᱮ ᱛᱟᱵᱚ ᱛᱟᱦᱮᱸ ᱠᱚᱜ ᱢᱟ᱾ ᱛᱚ ᱜᱟᱛᱮ ᱠᱚ, ᱛᱮᱦᱮᱧ ᱟᱵᱚ ᱛᱟᱞᱟᱨᱮ ᱟᱨ ᱢᱤᱫ ᱦᱟᱸᱜ ᱨᱟᱹᱥᱠᱟᱹ ᱠᱷᱚᱵᱚᱨ ᱟᱹᱜᱩ ᱠᱟᱛᱮᱧ ᱦᱮᱡ ᱥᱮᱴᱮᱨ ᱟᱠᱟᱱᱟ, ᱡᱟᱦᱟᱸ ᱪᱮ ᱱᱚᱣᱟ ᱫᱚ ᱦᱟᱸᱜ ᱟᱫᱷᱟᱨ ᱠᱟᱨᱰ ᱥᱤᱥᱴᱮᱢ ᱦᱟᱸᱜ ᱯᱷᱩᱴᱵᱚᱞ ᱮᱱᱮᱡ ᱟᱯᱰᱮᱴ ᱜᱮ ᱦᱟᱸᱜ ᱛᱟᱵᱚ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱛᱚ ᱱᱚᱣᱟ ᱵᱷᱤᱰᱤᱭᱳ ᱛᱟᱵᱚ ᱡᱚᱲᱟᱣ ᱛᱟᱦᱮᱱ ᱢᱟ, ᱮᱦᱚᱵ ᱠᱷᱚᱱ ᱢᱩᱪᱟᱹᱫ ᱧᱮᱞ ᱢᱟ ᱦᱟᱸᱜ᱾ ᱟᱨ ᱡᱩᱫᱤ ᱱᱚᱣᱟ ᱪᱮᱱᱮᱞ ᱯᱮ ᱱᱟᱣᱟ ᱜᱮ, ᱱᱚᱣᱟ ᱪᱮᱱᱮᱞ ᱛᱟᱵᱚ ᱥᱟᱵᱥᱠᱨᱟᱭᱤᱵ ᱠᱟᱛᱮ ᱫᱚᱦᱚ ᱠᱟᱜ ᱢᱟ, ᱱᱚᱝᱠᱟ ᱜᱮ ᱟᱨᱚ ᱢᱟᱲᱟᱝ ᱥᱮᱱᱟᱜ ᱱᱟᱯᱟᱭ ᱱᱟᱯᱟᱭ ᱵᱷᱤᱰᱤᱭᱳ ᱟᱹᱜᱩ ᱞᱟᱹᱜᱤᱫ ᱦᱟᱸᱜ ᱞᱤᱧ ᱠᱩᱨᱩᱢᱩᱴᱩᱭᱮᱫᱼᱟ᱾ ᱛᱚᱵᱮ ᱫᱮᱞᱟ ᱵᱚᱱ ᱡᱟᱹᱥᱛᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚᱱ ᱮᱛᱚᱦᱚᱵ᱾ ᱛᱚᱵᱮ ᱦᱟᱸᱜ ᱯᱩᱭᱞᱩ ᱟᱯᱰᱮᱴ ᱞᱮᱠᱟᱛᱮ ᱫᱚ ᱦᱟᱸᱜ ᱵᱟᱲᱟᱭ ᱦᱚᱪᱚᱭᱮᱫ ᱵᱚᱱᱟ ᱦᱟᱸᱜ, 6R2 Aadhaar system football tournament 2024, organized by MTSS Club Heseldi. Date ᱫᱚ ᱦᱟᱸᱜ ᱯᱟᱲᱟᱜ ᱠᱟᱱᱟ ᱦᱮᱥᱮᱞᱰᱤ, ᱯᱳᱥᱴ ᱦᱟᱸᱜ ᱵᱚᱱᱠᱟᱴᱷᱤ, ᱵᱷᱟᱭᱟ ᱵᱤᱡᱮᱛᱟᱲᱟ, PS ᱫᱚ ᱨᱟᱭᱨᱚᱝᱯᱩᱨ, ᱰᱤᱥᱴ ᱢᱚᱭᱩᱨᱵᱷᱚᱸᱡᱽ 757348᱾ ᱯᱞᱮ ᱰᱮᱴ ᱫᱚ ᱦᱩᱭᱩᱜ ᱠᱟᱱᱟ 8-9 ᱚᱠᱴᱳᱵᱚᱨ ᱦᱟᱸᱜ 2024 ᱦᱟᱸᱜ᱾ ᱛᱚ ᱮᱱᱴᱨᱤ ᱯᱷᱤ ᱞᱮᱠᱟ ᱛᱮᱫᱚ ᱛᱟᱦᱮᱱ ᱠᱟᱱᱟ 1851 ᱴᱟᱠᱟ, ᱚᱱᱞᱤ ᱯᱷᱩᱞ ᱯᱮᱰ ᱜᱮ ᱦᱟᱸᱜ᱾ ᱟᱨ ᱞᱤᱢᱤᱴᱮᱰ ᱴᱤᱢ ᱫᱚ ᱦᱟᱸᱜ 16ᱴᱤ᱾ ᱟᱨ ᱯᱨᱟᱭᱤᱡᱽ ᱞᱮᱠᱟ ᱛᱮᱫᱚ ᱦᱟᱸᱜ ᱯᱟᱲᱟᱜ ᱠᱟᱱᱟ ᱦᱟᱸᱜ ᱯᱩᱭᱞᱩ ᱨᱮᱫᱚ ᱦᱟᱸᱜ 10,000, ᱟᱨ ᱥᱮᱠᱮᱱᱰ ᱫᱚ 8,000, ᱟᱨ ᱯᱷᱳᱨᱛᱷ ᱫᱚ ᱦᱟᱸᱜ 5,000, ᱟᱨ ᱯᱷᱤᱯᱛᱷ ᱫᱚ ᱦᱟᱸᱜ 5,000᱾ ᱛᱚ ᱱᱚᱰᱮ ᱦᱟᱸᱜ ᱡᱟᱦᱟᱸᱭ ᱠᱚ ᱡᱩᱫᱤ ᱮᱱᱮᱡ ᱞᱟᱹᱜᱤᱫ ᱦᱟᱸᱜ ᱫᱟᱣ ᱦᱟᱛᱟᱣ ᱥᱟᱱᱟᱭᱮᱫ ᱵᱚᱱᱟ, ᱮᱱᱠᱷᱟᱱ ᱫᱚ ᱱᱚᱰᱮ ᱦᱟᱸᱜ ᱠᱚᱱᱴᱟᱠᱴ ᱱᱚᱢᱵᱚᱨ ᱦᱟᱸᱜ ᱰᱤᱥᱯᱞᱮ ᱨᱮ ᱡᱟᱦᱟᱸ ᱧᱮᱞᱚᱜ ᱠᱟᱱ, ᱚᱱᱟᱛᱮ ᱠᱚᱱᱴᱟᱠᱴ ᱯᱮ ᱟᱨ ᱮᱱᱮᱡ ᱞᱟᱹᱜᱤᱫ ᱦᱟᱸᱜ ᱫᱟᱣ ᱦᱟᱛᱟᱣ ᱯᱮ᱾ ᱛᱚ ᱜᱟᱛᱮ ᱠᱚ ᱦᱟᱸᱜ ᱫᱚᱥᱟᱨ ᱟᱯᱰᱮᱴ ᱞᱮᱠᱟ ᱛᱮᱫᱚ ᱦᱟᱸᱜ ᱛᱟᱦᱮᱱ ᱠᱟᱱᱟ ᱛᱟᱵᱚ ᱚᱣᱟᱱ ᱰᱮ ᱯᱷᱩᱴᱵᱚᱞ ᱴᱩᱨᱱᱟᱢᱮᱱᱴ 2024, ᱰᱮᱴ ᱫᱚ ᱦᱟᱸᱜ ᱠᱚᱨᱠᱩᱪᱤᱭᱟᱹ ᱴᱚᱝᱜᱤᱥᱟᱹᱭ ᱦᱟᱸᱜ, ᱟᱨ ᱯᱳᱥᱴ ᱫᱚ ᱦᱟᱸᱜ ᱵᱚᱱᱠᱟᱴᱷᱤ, ᱟᱨ ᱵᱷᱟᱭᱟ ᱫᱚ ᱦᱟᱸᱜ ᱵᱤᱡᱮᱛᱟᱲᱟ, ᱯᱤᱱ ᱱᱚᱢᱵᱚᱨ 757048, ᱛᱚ ᱢᱚᱭᱩᱨᱵᱷᱚᱸᱡᱽ ᱜᱮ ᱦᱟᱸᱜ ᱛᱟᱵᱚ᱾ ᱱᱚᱰᱮ ᱫᱚ ᱦᱟᱸᱜ ᱯᱞᱮ ᱰᱮᱴ ᱫᱚ ᱛᱟᱦᱮᱱ ᱠᱟᱱᱟ 12/10/2024 ᱦᱟᱸᱜ, ᱚᱱᱞᱤ ᱵᱷᱤᱞᱮᱡᱽ ᱴᱤᱢ ᱦᱟᱸᱜ, ᱡᱟᱦᱟᱸ ᱪᱮ ᱱᱚᱰᱮ ᱦᱚᱸ ᱟᱫᱷᱟᱨ ᱠᱟᱨᱰ ᱥᱤᱥᱴᱮᱢ ᱜᱮ ᱦᱟᱸᱜ ᱮᱱᱮᱡ ᱦᱩᱭᱩᱜ ᱠᱟᱱᱟ᱾ ᱛᱚᱵᱮ ᱞᱤᱢᱤᱴᱮᱰ ᱴᱤᱢ ᱫᱚ ᱦᱟᱸᱜ ᱠᱚ ᱛᱟᱦᱮᱱ ᱠᱟᱱᱟ 16ᱴᱤ, ᱟᱨ ᱮᱱᱴᱨᱤ ᱯᱷᱤ ᱞᱮᱠᱟ ᱛᱮᱫᱚ ᱦᱟᱸᱜ ᱛᱟᱦᱮᱱ ᱠᱟᱱᱟ 1800 ᱚᱱᱞᱤ ᱦᱟᱸᱜ ᱛᱟᱵᱚ᱾ ᱛᱚ ᱯᱨᱟᱭᱤᱡᱽ ᱞᱮᱠᱟ ᱛᱮᱫᱚ ᱦᱟᱸᱜ ᱛᱟᱦᱮᱱ ᱠᱟᱱᱟ ᱯᱩᱭᱞᱩ ᱫᱚ ᱦᱟᱸᱜ ᱞᱚᱵᱚᱜ ᱠᱟᱹᱥᱤ ᱟᱨ ᱫᱚᱥᱟᱨ ᱦᱟᱸᱜ ᱞᱚᱵᱚᱜ ᱠᱟᱹᱥᱤ᱾ ᱛᱚ ᱮᱰᱵᱷᱟᱱᱥ ᱮᱱᱴᱨᱤ ᱯᱷᱤ ᱫᱚ ᱦᱟᱸᱜ 1000 ᱴᱟᱠᱟ, ᱚᱱᱟ ᱫᱚ ᱦᱟᱸᱜ ᱞᱟᱥᱴ ᱰᱮᱴ ᱠᱚ ᱫᱚᱦᱚ ᱟᱠᱟᱫᱼᱟ ᱦᱟᱸᱜ ᱮᱱᱴᱨᱤ ᱯᱷᱤ ᱦᱟᱸᱜ 10/10/2024᱾ ᱛᱚ ᱱᱚᱰᱮ ᱫᱚ ᱦᱟᱸᱜ ᱠᱷᱟᱹᱞᱤ ᱟᱫᱷᱟᱨ ᱛᱮᱜᱮ ᱦᱟᱸᱜ, ᱟᱫᱷᱟᱨ ᱥᱤᱥᱴᱮᱢ ᱛᱮᱜᱮ ᱦᱟᱸᱜ ᱮᱱᱮᱡ ᱫᱚ ᱦᱩᱭᱩᱜᱼᱟ᱾ ᱛᱚ ᱜᱟᱛᱮ ᱠᱚ, ᱡᱟᱦᱟᱸᱭᱟᱜ ᱡᱩᱫᱤ ᱱᱚᱰᱮ ᱮᱱᱮᱡ ᱥᱟᱱᱟᱭᱮᱫ ᱵᱚᱱᱟ, ᱮᱱᱠᱷᱟᱱ ᱫᱚ ᱦᱟᱸᱜ ᱛᱟᱵᱚ ᱱᱚᱰᱮ ᱦᱟᱸᱜ ᱠᱚᱱᱴᱟᱠᱴ ᱱᱚᱢᱵᱚᱨ ᱡᱟᱦᱟᱸ ᱰᱤᱥᱯᱞᱮ ᱨᱮ ᱦᱟᱸᱜ ᱧᱮᱞᱚᱜ ᱠᱟᱱᱟ, ᱛᱚ ᱱᱚᱣᱟ ᱛᱮ ᱦᱟᱸᱜ ᱛᱟᱵᱚ ᱠᱚᱱᱴᱟᱠᱴ ᱯᱮ ᱟᱨ ᱮᱱᱮᱡ ᱞᱟᱹᱜᱤᱫ ᱦᱟᱸᱜ ᱫᱟᱣ ᱦᱟᱛᱟᱣ ᱯᱮ᱾ ᱛᱚᱵᱮ ᱛᱮᱦᱮᱧ ᱛᱮᱦᱮᱧᱟᱜ ᱵᱷᱤᱰᱤᱭᱳ ᱫᱚ ᱦᱟᱸᱜ ᱱᱤᱱᱟᱹᱜ ᱜᱮ ᱛᱟᱦᱮᱸ ᱠᱟᱱᱟ᱾ ᱛᱚ ᱱᱚᱣᱟ ᱵᱷᱤᱰᱤᱭᱳ ᱛᱟᱵᱚ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱵᱟᱲᱟᱭ ᱦᱚᱪᱚᱧ ᱢᱟ᱾ ᱟᱨ ᱡᱩᱫᱤ ᱱᱚᱣᱟ ᱪᱮᱱᱮᱞ ᱨᱮ ᱱᱟᱣᱟ ᱜᱮᱯᱮ ᱛᱟᱦᱮᱸ ᱠᱟᱱ ᱠᱷᱟᱱ, ᱱᱚᱣᱟ ᱪᱮᱱᱮᱞ ᱛᱟᱵᱚ ᱥᱟᱵᱥᱠᱨᱟᱭᱤᱵ ᱠᱟᱛᱮ ᱫᱚᱦᱚ ᱠᱟᱜ ᱢᱟ᱾ ᱟᱨ ᱟᱯᱮ ᱨᱮᱱ ᱜᱟᱛᱮ ᱠᱚ ᱴᱷᱮᱱ ᱛᱟᱵᱚ ᱱᱚᱣᱟ ᱵᱷᱤᱰᱤᱭᱳ ᱱᱤᱦᱟᱹᱛᱤ ᱥᱮᱭᱟᱨ ᱢᱟ᱾ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱛᱚ ᱧᱟᱯᱟᱢ ᱟᱵᱚ ᱟᱨ ᱢᱤᱫᱴᱟᱝ ᱱᱟᱣᱟᱱᱟᱜ ᱵᱷᱤᱰᱤᱭᱳ ᱨᱮ᱾ ᱢᱟ ᱛᱚ ᱢᱩᱪᱟᱹᱫ ᱨᱮ ᱤᱧ ᱯᱟᱥᱴᱟ ᱥᱮᱫ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱡᱚᱦᱟᱨ᱾